ᱛᱚ ᱜᱟᱛᱮ ᱠᱚ, ᱟᱹᱰᱤ ᱞᱟᱹᱴᱩ ᱠᱷᱚᱵᱚᱨ ᱦᱤᱡᱩᱜ ᱠᱟᱱᱟ JMM ᱯᱟᱦᱴᱟ ᱥᱮᱫ ᱠᱷᱚᱱ, ᱡᱟᱦᱟᱸ ᱫᱚ ᱩᱱᱠᱤᱱ ᱟᱹᱠᱤᱱ ᱯᱷᱟᱥᱴ ᱞᱤᱥᱴ ᱠᱤᱱ ᱡᱟᱹᱨᱤ ᱠᱮᱜᱼᱟ, ᱡᱟᱦᱟᱸ ᱫᱚ ᱚᱱᱟ ᱵᱚᱱ ᱧᱮᱞᱟ ᱪᱮᱫ ᱞᱮᱠᱟ ᱠᱟᱱᱟ᱾ ᱫᱮᱞᱟ ᱮᱱᱠᱷᱟᱱ ᱵᱚᱱ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱵᱚᱱ ᱧᱮᱞᱟ, ᱮᱸᱰᱮᱠᱷᱟᱱ ᱟᱵᱚ ᱵᱚᱱ ᱵᱟᱲᱟᱭ ᱫᱟᱲᱮᱭᱟᱜᱼᱟ ᱡᱮ ᱚᱠᱚᱭ ᱚᱠᱟ ᱴᱷᱮᱡ ᱠᱷᱚᱱ ᱥᱤᱴ ᱮ ᱧᱟᱢ ᱠᱮᱜᱼᱟ ᱟᱨ ᱪᱮᱫ ᱞᱮᱠᱟ ᱱᱚᱣᱟ ᱞᱟᱹᱲᱦᱟᱹᱭ ᱠᱚ ᱫᱟᱲᱮᱭᱟᱜᱼᱟ, ᱡᱤᱛᱠᱟᱹᱨᱚᱜᱼᱟ ᱠᱚ ᱥᱮ ᱵᱟᱝ᱾ ᱫᱮᱞᱟ ᱮᱱᱠᱷᱟᱱ ᱞᱤᱥᱴ ᱵᱚᱱ ᱮᱛᱚᱦᱚᱵ ᱞᱮᱜᱮ᱾ ᱵᱟᱨᱦᱮᱴ ᱠᱷᱚᱱ ᱫᱚ ᱦᱮᱢᱚᱱᱛ ᱥᱚᱨᱮᱱ, ᱨᱟᱡᱽᱢᱚᱦᱚᱞ ᱠᱷᱚᱱ ᱫᱚ MT ᱨᱟᱡᱟ, ᱵᱳᱨᱤᱭᱟᱹ ᱠᱷᱚᱱ ᱫᱚ ᱫᱷᱚᱱᱚᱱᱡᱚᱭ ᱥᱚᱨᱮᱱ, ᱢᱚᱦᱮᱥᱯᱩᱨ ᱥᱴᱤᱯᱷᱮᱱ ᱢᱟᱨᱟᱱᱰᱤ, ᱟᱨ ᱥᱤᱠᱟᱨᱤᱯᱟᱲᱟ ᱠᱷᱚᱱ ᱫᱚ ᱟᱞᱳᱠ ᱥᱚᱨᱮᱱ, ᱱᱟᱞᱟ ᱠᱷᱚᱱ ᱫᱚ ᱡᱟᱦᱟᱸ ᱱᱤᱛᱚᱜ ᱚᱫᱽᱫᱷᱚᱠᱥ ᱠᱟᱱᱟ ᱠᱤᱱ ᱨᱚᱵᱤᱱᱫᱨᱚᱱᱟᱛᱷ ᱢᱟᱦᱟᱛᱚ, ᱟᱨ ᱫᱩᱢᱠᱟ ᱠᱷᱚᱱ ᱫᱚ ᱡᱟᱦᱟᱸ ᱫᱚ ᱦᱮᱢᱚᱱᱛ ᱥᱚᱨᱮᱱ ᱠᱟᱹᱴᱤᱡ ᱵᱚᱭᱦᱟ ᱵᱟᱥᱚᱱᱛ ᱥᱚᱨᱮᱱ, ᱟᱨ ᱢᱟᱫᱷᱩᱯᱩᱨ ᱜᱟᱞᱢᱟᱨᱟᱜ ᱠᱷᱟᱡ ᱫᱚ ᱦᱟᱯᱤᱡᱩᱞ ᱟᱱᱥᱟᱨᱤ, ᱥᱟᱨᱚᱴ ᱠᱷᱚᱱ ᱩᱫᱚᱭ ᱥᱚᱝᱠᱚᱨ ᱥᱤᱝ, ᱜᱟᱸᱰᱮ ᱠᱷᱚᱱ ᱡᱟᱦᱟᱸᱭ ᱫᱚ ᱱᱤᱛᱚᱜ ᱥᱤᱨᱱᱤ ᱞᱮᱠᱟᱛᱮ ᱵᱚᱱ ᱵᱟᱲᱟᱭ ᱠᱟᱱ ᱠᱚᱞᱯᱚᱱᱟ ᱢᱩᱨᱢᱩ ᱥᱚᱨᱮᱱ, ᱜᱤᱨᱤᱰᱤ ᱠᱷᱚᱱ ᱫᱚ ᱥᱩᱫᱤᱯ ᱠᱩᱢᱟᱨ ᱥᱟᱱᱩ, ᱟᱨ ᱰᱩᱢᱨᱤ ᱨᱮᱱᱟᱜ ᱜᱟᱞᱢᱟᱨᱟᱜ ᱟᱵᱚᱱ ᱛᱚ ᱥᱨᱤᱢᱚᱛᱤ ᱵᱮᱵᱤ ᱫᱮᱵᱤ, ᱟᱨ ᱪᱚᱱᱫᱚᱱ ᱠᱮᱭᱟᱨᱤ ᱠᱷᱚᱱ ᱫᱚ ᱡᱟᱦᱟᱸᱭ ᱟᱡᱥᱩ ᱨᱮᱱ ᱩᱯᱟᱫᱽᱫᱷᱚᱠᱥ ᱠᱤᱱ ᱛᱟᱦᱮᱸ ᱠᱟᱱ, ᱩᱱᱠᱤᱱ ᱡᱟᱦᱟᱸ ᱟᱡᱥᱩ ᱵᱟᱹᱜᱤ ᱠᱟᱛᱮ ᱠᱤᱱ ᱪᱟᱞᱟᱣ ᱟᱠᱟᱱ JMM ᱨᱮ, ᱩᱱᱠᱤᱱ ᱫᱟᱣ ᱠᱤᱱ ᱧᱟᱢ ᱠᱟᱜ ᱩᱢᱟᱠᱟᱱᱛ ᱨᱟᱡᱟᱠ, ᱟᱨ ᱴᱩᱱᱰᱤ ᱠᱷᱚᱱ ᱫᱚ ᱢᱚᱛᱷᱩᱨᱟ ᱯᱨᱚᱥᱟᱫᱽ ᱢᱟᱦᱟᱛᱚ, ᱵᱟᱨᱦᱟᱜᱚᱲᱟ ᱠᱷᱚᱱ ᱫᱚ ᱥᱚᱢᱤᱨ ᱢᱚᱦᱚᱱᱛᱤ, ᱜᱷᱟᱴᱥᱤᱞᱟ ᱠᱷᱚᱱ ᱫᱚ, ᱜᱷᱟᱴᱥᱤᱞᱟ ᱨᱮᱱᱟᱜ ᱵᱚᱱ ᱜᱟᱞᱢᱟᱨᱟᱜᱼᱟ ᱮᱱᱠᱷᱟᱱ ᱡᱟᱦᱟᱸ ᱪᱟᱢᱯᱟᱭ ᱥᱚᱨᱮᱱ ᱛᱟᱹᱠᱤᱱ ᱟᱹᱠᱤᱱᱟᱜ ᱢᱚᱱᱛᱨᱤ ᱯᱚᱫᱽ ᱠᱤᱱ ᱚᱪᱚᱜ ᱠᱮᱫ, ᱚᱪᱚᱜ ᱠᱟᱛᱮ ᱡᱟᱦᱟᱸ ᱩᱱᱠᱤᱱ ᱢᱚᱱᱛᱨᱤ ᱨᱮ ᱫᱟᱣ ᱠᱤᱱ ᱧᱟᱢ ᱠᱮᱫ ᱨᱟᱢᱫᱟᱥ ᱥᱚᱨᱮᱱ ᱜᱚᱢᱠᱮ, ᱩᱱᱠᱤᱱ ᱜᱮ ᱜᱷᱟᱴᱥᱤᱞᱟ ᱠᱷᱚᱱ ᱫᱚᱠᱤᱱ ᱞᱟᱹᱲᱦᱟᱹᱭ ᱠᱟᱱᱟ᱾ ᱥᱟᱶᱛᱮ ᱯᱚᱴᱠᱟ ᱨᱮᱱᱟᱜ ᱵᱚᱱ ᱜᱟᱯᱟᱞᱢᱟᱨᱟᱜᱼᱟ ᱮᱱᱠᱷᱟᱱ ᱥᱚᱧᱡᱤᱵᱽ ᱥᱚᱨᱫᱟᱨ, ᱡᱩᱜᱽ ᱥᱟᱞᱟᱭ ᱨᱮᱫᱚ ᱢᱚᱝᱜᱚᱞ ᱠᱟᱞᱮᱱᱫᱤ, ᱟᱨ ᱤᱪᱟᱜᱟᱲ ᱨᱮᱱᱟᱜ ᱵᱚᱱ ᱜᱟᱞᱢᱟᱨᱟᱜᱼᱟ ᱮᱱᱠᱷᱟᱱ ᱥᱨᱤᱢᱚᱛᱤ ᱥᱚᱵᱤᱛᱟ ᱢᱟᱦᱟᱛᱚ, ᱤᱪᱟᱜᱟᱲ ᱨᱮᱱᱟᱜ ᱫᱚ ᱫᱤᱯᱚᱠ ᱵᱮᱨᱩᱣᱟ, ᱢᱟᱡᱽᱜᱟᱸᱣ, ᱱᱤᱨᱟᱞᱯᱩᱨᱛᱤ᱾ ᱢᱚᱱᱳᱦᱚᱨᱯᱩᱨ ᱨᱮᱱᱟᱜ ᱫᱚ ᱡᱚᱜᱚᱛ ᱢᱟᱹᱡᱷᱤ, ᱠᱷᱟᱨᱥᱟᱣᱟ ᱫᱚᱥᱨᱚᱛᱷ ᱜᱟᱜᱽᱨᱟᱭ, ᱛᱟᱢᱟᱲ ᱨᱮᱫᱚ ᱵᱤᱠᱟᱥ ᱢᱩᱱᱰᱟ, ᱛᱚᱨᱯᱟ ᱨᱮᱫᱚ ᱥᱩᱫᱤᱯ ᱜᱩᱲᱤᱭᱟ, ᱜᱩᱢᱞᱟ ᱨᱮᱫᱚ ᱵᱷᱩᱥᱚᱱ ᱛᱤᱨᱠᱤ, ᱞᱟᱛᱮᱦᱟᱨ ᱫᱚ ᱵᱮᱫᱽᱱᱟᱛᱷ ᱨᱟᱢ, ᱜᱟᱲᱣᱟ ᱨᱮᱫᱚ ᱢᱤᱛᱷᱤᱞᱮᱥ ᱴᱷᱟᱠᱩᱨ, ᱡᱟᱢᱩᱣᱟ ᱨᱮᱫᱚ ᱠᱮᱫᱟᱨ ᱦᱟᱡᱽᱨᱟ, ᱵᱷᱚᱱᱚᱛᱯᱩᱨ ᱨᱮᱫᱚ ᱚᱱᱚᱱᱛ ᱯᱨᱚᱛᱟᱯ ᱫᱮᱣ, ᱥᱮᱢᱨᱤᱭᱟ ᱢᱚᱱᱳᱡᱽ ᱪᱚᱱᱫᱨᱟ᱾ ᱥᱤᱞᱤ ᱨᱮᱱᱟᱜ ᱵᱚᱱ ᱜᱟᱞᱢᱟᱨᱟᱜ ᱠᱷᱟᱡ, ᱡᱟᱦᱟᱸᱭ ᱫᱚ JMM ᱠᱷᱚᱱ ᱵᱟᱹᱜᱤ ᱠᱟᱛᱮ ᱠᱤᱱ ᱪᱟᱞᱟᱣ ᱞᱮᱱ, ᱟᱹᱠᱤᱱ ᱢᱤᱫᱴᱮᱱ ᱱᱟᱣᱟ ᱥᱚᱝᱜᱚᱴᱷᱚᱱ ᱠᱤᱱ ᱵᱮᱱᱟᱣ ᱞᱮᱫ, ᱢᱮᱱᱠᱷᱟᱱ ᱚᱱᱟᱨᱮ ᱵᱟᱹᱠᱤᱱ ᱥᱚᱯᱷᱚᱞ ᱞᱮᱱᱛᱮ ᱟᱨᱚ ᱟᱹᱠᱤᱱ JMM ᱨᱮᱜᱮ ᱠᱤᱱ ᱦᱮᱡ ᱨᱩᱣᱟᱹᱲᱮᱱᱟ᱾ ᱟᱨ ᱦᱮᱡ ᱨᱩᱣᱟᱹᱲ ᱠᱟᱛᱮ ᱩᱱᱠᱤᱱ ᱫᱟᱣ ᱠᱤᱱ ᱧᱟᱢ ᱠᱮᱜᱼᱟ ᱚᱢᱤᱛ ᱢᱟᱦᱟᱛᱚ᱾ ᱵᱚᱨᱠᱟᱴᱟ ᱨᱮᱱᱟᱜ ᱵᱚᱱ ᱜᱟᱞᱢᱟᱨᱟᱜᱼᱟ ᱮᱱᱠᱷᱟᱱ ᱡᱟᱱᱠᱤ ᱭᱟᱫᱚᱵ᱾ ᱟᱨ ᱞᱤᱴᱤᱯᱟᱲᱟ ᱨᱮᱱᱟᱜ ᱫᱚ ᱦᱮᱢᱞᱟᱞ ᱢᱩᱨᱢᱩ᱾ ᱟᱨ ᱫᱷᱟᱱᱣᱟᱨ, ᱡᱟᱦᱟᱸ ᱫᱚ ᱟᱹᱰᱤ ᱜᱮ ᱴᱟᱠᱠᱚᱨ ᱨᱮ ᱦᱩᱭᱩᱜ ᱛᱟᱹᱠᱤᱱᱟ, ᱚᱱᱟ ᱩᱱᱠᱤᱱ ᱫᱚ ᱱᱤᱡᱟᱢᱩᱫᱫᱤᱱ ᱟᱱᱥᱟᱨᱤ᱾ ᱛᱚ ᱜᱟᱛᱮ ᱠᱚ, ᱱᱚᱜᱼᱚᱭ ᱟᱵᱚ ᱡᱟᱦᱟᱸ ᱵᱚᱱ ᱧᱮᱞ ᱠᱮᱫ ᱱᱚᱣᱟ ᱞᱤᱥᱴ ᱫᱚ JMM ᱠᱤᱱ ᱡᱟᱹᱨᱤ ᱠᱮᱜᱼᱟ, ᱡᱟᱦᱟᱸ ᱫᱚ ᱱᱩᱠᱩ ᱜᱨᱟᱣᱩᱱᱰ ᱨᱮᱠᱚ ᱟᱝᱲᱩᱜᱼᱟ᱾ ᱛᱚ ᱱᱚᱣᱟ ᱡᱟᱦᱟᱸ ᱞᱤᱥᱴ ᱡᱟᱹᱨᱤ ᱟᱠᱟᱱ, ᱱᱚᱣᱟ ᱫᱚ ᱡᱷᱟᱲᱠᱷᱚᱸᱰ ᱢᱩᱠᱛᱤ ᱢᱳᱨᱪᱟ ᱥᱮᱫ ᱠᱷᱚᱱ ᱠᱟᱱᱟ᱾ ᱟᱨ ᱱᱚᱜᱼᱚᱭ ᱟᱵᱚ ᱵᱚᱱ ᱧᱮᱞ ᱠᱮᱫ, ᱡᱟᱦᱟᱸ ᱫᱚ ᱛᱤᱱᱟᱹᱜ ᱜᱮ ᱤᱞᱮᱠᱥᱚᱱ ᱥᱩᱨᱩᱜ ᱠᱟᱱᱟ, ᱤᱱᱟᱹᱜ ᱜᱮ ᱦᱟᱱᱛᱮ ᱱᱟᱛᱮ ᱩᱞᱚᱴ ᱯᱷᱩᱞᱚᱴ ᱦᱩᱭᱩᱜ ᱠᱟᱱᱟ᱾ ᱡᱟᱦᱟᱸᱭ ᱫᱚ BJP ᱨᱮᱱ ᱠᱟᱱᱟ ᱠᱚ, ᱩᱱᱠᱩ ᱫᱚ JMM ᱨᱮᱠᱚ ᱦᱤᱡᱩᱜ ᱠᱟᱱᱟ, ᱟᱨ JMM ᱨᱮᱱ ᱡᱟᱦᱟᱸᱭ ᱠᱟᱱᱟ ᱠᱚ, ᱩᱱᱠᱩ ᱫᱚ BJP ᱨᱮᱠᱚ ᱪᱟᱞᱟᱜ ᱠᱟᱱᱟ᱾ ᱢᱮᱱᱠᱷᱟᱱ ᱟᱵᱚ ᱱᱚᱜᱼᱚᱭ ᱞᱟᱥᱴ ᱨᱮ ᱦᱮᱢᱚᱱᱛ ᱥᱚᱨᱮᱱ ᱜᱚᱢᱠᱮ ᱛᱟᱹᱠᱤᱱ ᱱᱚᱣᱟ ᱠᱤᱱ ᱡᱟᱹᱨᱤ ᱠᱮᱜᱼᱟ ᱡᱮ ᱱᱩᱠᱩ 35 ᱡᱚᱱᱟ